सातु कहीं पी लेबी। आ मड़िया? माड़ी तो हम खाली पीबे न करबो, माड़ू दरिया हड़िया हमर सब तो पीबे न करबो, हम जोल्हा है तो हम काहे पिए लेबो? ᱡᱚᱦᱟᱨ ᱜᱮ ᱥᱟᱱᱟᱢ ᱠᱚ᱾ ᱛᱚ ᱧᱮᱞᱮᱫ ᱜᱮᱭᱟᱵᱚᱱ ᱱᱤᱛᱚᱜ ᱟᱹᱰᱤ ᱡᱳᱨ ᱥᱤᱛᱩᱝ ᱠᱟᱱᱟ, ᱠᱚᱫᱤᱱ ᱠᱷᱚᱡ ᱟᱹᱰᱤ ᱡᱟᱹᱥᱛᱤ ᱥᱤᱛᱩᱝ ᱠᱟᱱᱟ᱾ ᱟᱨ ᱥᱤᱛᱩᱝ ᱠᱷᱟᱹᱛᱤᱨ ᱛᱮ ᱦᱚᱲ ᱠᱚ ᱵᱟᱠᱚ ᱩᱰᱩᱠᱚᱜ ᱠᱟᱱᱟ ᱚᱲᱟᱜ ᱠᱷᱚᱱᱟᱜ᱾ ᱟᱨ ᱟᱹᱰᱤᱜᱟᱱ ᱟᱵᱚ ᱥᱟᱱᱛᱟᱲ ᱦᱚᱲ ᱢᱮᱱᱟᱜ ᱠᱚᱣᱟ, ᱢᱮᱱ ᱫᱟᱠᱚ ᱱᱚᱣᱟ ᱥᱤᱛᱩᱝ ᱨᱮ ᱪᱤᱠᱟ ᱠᱟᱹᱢᱤᱭᱟᱢ, ᱟᱨ ᱱᱩᱱᱟᱹᱜ ᱥᱤᱛᱩᱝ ᱨᱮᱢ ᱫᱟᱬᱟᱱ ᱠᱷᱟᱡ ᱦᱚᱲᱢᱚ ᱠᱚ ᱵᱟᱹᱲᱤᱡᱚᱜ ᱛᱟᱢᱟ᱾ ᱟᱨ ᱢᱮᱱᱠᱷᱟᱱ ᱮᱱᱛᱮ ᱨᱮᱦᱚᱸ ᱱᱚᱛᱮ ᱯᱮ ᱧᱮᱞ ᱫᱟᱲᱮᱭᱟᱜ ᱠᱟᱱᱟ, ᱢᱤᱫᱴᱮᱱ ᱠᱟᱠᱟ ᱦᱚᱲ ᱢᱮᱱᱟᱭᱟ᱾ ᱛᱚ ᱱᱩᱭ ᱩᱱᱟᱹᱜ ᱥᱤᱛᱩᱝ ᱨᱮ ᱦᱮᱡ ᱟᱠᱟᱱ ᱛᱟᱵᱚᱱᱟ, ᱱᱚᱜᱼᱚᱭ ᱱᱚᱜᱼᱚ ᱱᱤᱭᱟᱹ ᱵᱤᱡᱽᱱᱮᱥ ᱫᱟᱭ, ᱧᱮᱞ ᱫᱟᱲᱮᱭᱟᱭᱟ ᱯᱮ, ᱱᱚᱜᱼᱚᱭ ᱵᱤᱡᱽᱱᱮᱥ ᱫᱟᱭ᱾ ᱦᱮᱸ, ᱛᱚ ᱱᱩᱭ ᱵᱚᱱ ᱛᱷᱚᱲᱟ ᱵᱚᱱ ᱠᱩᱞᱤᱭᱮᱭᱟ ᱡᱮ ᱱᱩᱱᱟᱹᱜ ᱥᱟᱹᱨᱫᱤ ᱥᱤᱛᱩᱝ ᱦᱚᱸ ᱪᱤᱠᱟᱹᱛᱮ ᱠᱷᱟᱴᱟᱣ ᱫᱟᱲᱮᱭᱟᱜ ᱠᱟᱱᱟ᱾ ᱞᱟᱹᱭ ᱛᱟᱞᱟᱝ ᱢᱮ ᱠᱟᱠᱟ, ᱚᱲᱟᱜ ᱧᱩᱛᱩᱢ? ᱪᱤᱨᱩᱰᱤ, ᱱᱟᱨᱩᱰᱤ ᱪᱤᱨᱩᱰᱤ᱾ ᱧᱩᱛᱩᱢ, ᱧᱩᱛᱩᱢ? ᱛᱟᱦᱤᱨ ᱟᱱᱥᱟᱨᱤ᱾ ᱛᱟᱦᱤᱨ ᱟᱱᱥᱟᱨᱤ᱾ ᱟᱨ ᱪᱤᱨᱩᱰᱤ? ᱪᱤᱨᱩᱰᱤ᱾ ᱱᱚᱰᱮ ᱠᱷᱚᱡ ᱛᱤᱱᱟᱹᱜ ᱠᱤᱞᱳᱢᱤᱴᱟᱨ ᱦᱩᱭᱩᱜᱼᱟ? ᱢᱚᱴᱟᱢᱩᱴᱤ ᱦᱩᱭᱩᱜ 8 ᱠᱤᱞᱳᱢᱤᱴᱟᱨ᱾ 8 ᱠᱤᱞᱳᱢᱤᱴᱟᱨ ᱜᱮ ᱵᱮᱥᱤᱜᱼᱟ᱾ ᱵᱮᱥᱤᱜᱼᱟ ᱥᱮ? ᱢᱚᱴᱟ ᱢᱟᱭᱤᱱ ᱠᱮ ᱪᱟᱞᱮ ᱠᱷᱟᱱ 8 ᱠᱤᱞᱳᱢᱤᱴᱟᱨ᱾ ᱦᱮᱸ, 10 ᱠᱤᱞᱳᱢᱤᱴᱟᱨ᱾ ᱟᱪᱪᱷᱟ, ᱤᱱᱟᱹᱜ ᱥᱤᱛᱩᱝ ᱨᱮ ᱚᱛᱱᱟ ᱢᱟᱱᱮ ᱫᱷᱩᱯᱟ ᱢᱮ ᱠᱤ ᱠᱤᱨᱟᱝ ᱜᱷᱩᱨᱮᱞ ᱯᱟᱨᱮ? ঘুরবো কি খাবো? না ঘুরলে পেটে মানো, খাবো কি? ᱦᱮᱸ᱾ আখি না ঘুরবো তো খাবো কি হাম? 10 টাকা হাতে তাব না গিদার বুতরু পোষবো, তাব না খাবো। ᱦᱮᱸ᱾ আর কি করবো? তা ঘুরাই এটে হাতে তো মরবো চাই বাঁচবো, ঘুরে তো হতো। ᱦᱮᱸ᱾ ना तो तोर बचवा सचवा हो कि ना? बच्चा तो हो। हाँ, के गो बच्चा हो? बच्चा कत्ते न कत्ते हो, पाँच गो जनी बेटी। ᱟᱨ ᱵᱮᱴᱟ? बेटा एगो हो, छोट हो। छोट हो, एखन बढ़ल ना हो, काम करो हो? ना, स्कूल में। स्कूल में? स्कूल में कहाँ पढ़ो, हॉस्टल में ना? ना, केरला। केरला में? केरला स्कूल में? हाँ। तो बड़का स्कूल में पढ़ो ना की? ना, ना, प्राइवेट अथी स्कूल में एगो, वहाँ हमरा खाए खोराक ना लागो, गरीब एतना हम एतनी ही करके की कर। अच्छा। तो कमाए हो ईचा में? ई कमाए, दिन 200, 250, 300 जितना भी रहे। अच्छा, अच्छा, वहाँ यहाँ खड़ा भे गेले तो जान देल को, देख, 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 काम कर, काम कर। ई। हाँ? ई को हो रहा, मांझी लखन ना जाना है। कितना लीजिएगा? ᱛᱚ ᱵᱚᱭᱦᱟ ᱠᱚ, ᱱᱚᱜᱼᱚ ᱱᱚᱝᱠᱟ ᱱᱩᱭ ᱠᱟᱠᱟ ᱩᱱᱟᱹᱜ ᱥᱤᱛᱩᱝ ᱨᱮᱦᱚᱸ ᱫᱟᱬᱟᱱ ᱠᱟᱱᱟᱭ᱾ ᱜᱤᱫᱽᱨᱟᱹ ᱠᱚ ᱢᱮᱱᱟᱜ ᱠᱚᱛᱟᱭᱟ, ᱟᱫᱚ ᱚᱱᱟᱛᱮ ᱠᱟᱹᱢᱤ ᱜᱮ ᱦᱩᱭᱩᱜᱼᱟ᱾ ᱵᱟᱢ ᱠᱟᱹᱢᱤ ᱞᱮᱠᱷᱟᱡ ᱪᱮᱫ ᱮᱢ ᱡᱚᱢᱟ? ᱱᱚᱣᱟᱭ ᱢᱮᱱᱮᱫᱼᱟ᱾ ᱦᱮᱸ, ᱟᱫᱚ ᱚᱱᱟ ᱤᱭᱟᱹᱛᱮ ᱠᱟᱹᱢᱤᱭᱮᱫᱟᱭ᱾ ᱟᱨ ᱟᱵᱚ ᱦᱚᱸ ᱱᱩᱭ ᱴᱷᱮᱡ ᱠᱷᱚᱡ ᱥᱤᱠᱷᱱᱟᱹᱛ ᱵᱚᱱ ᱧᱟᱢ ᱢᱟ ᱡᱮ ᱠᱟᱹᱢᱤ ᱛᱮᱜᱮ ᱵᱚᱱ ᱛᱟᱦᱮᱱ ᱢᱟ᱾ ᱛᱚ ᱠᱤ ᱠᱟᱦᱵᱤ ᱫᱩᱱᱤᱭᱟ ᱠᱮ ᱞᱳᱜ ᱠᱮ ᱠᱤ ᱠᱟᱦᱵᱤ ᱠᱤ, ᱢᱟᱱᱮ ᱵᱮᱴᱷᱮ ᱨᱚᱦᱚ, ᱵᱮᱴᱷᱮ ᱨᱚᱦᱚ, ᱵᱚᱦᱩᱛ ᱞᱳᱜ ᱵᱮᱴᱷᱮ ᱨᱚᱦᱚ᱾ बैठल गुजर जाओ तो बैठल हो, हमर गुजर ना जाओ, हम काम कराई। तो बैठे रहले गुजर चलतो? कैसे चलतो? कहाँ चलतो? हाँ। काम तो करे तो। हाँ। हाँ, हाँ। चोरी नहीं करे, काम करे। अच्छा, अच्छा। कहे के मतलब हमर 10 टका जदि रोजगार होतो, 10 टका खर्चा करबो, 50 टका, 50 टका कहाँ पर, 50 टका खर्चा बोले। हाँ। अच्छा, अच्छा। हम तो कुछ धंधा करी, हमरा खाए ला तो। हाँ। तो उतना उमर भए गेलो यार, उतना उमस गर्मी में किरंग की करे आयल पारे हैं, घूमे पारे हैं? घूरे देखे ना, किरंग घूरे पारे हैं। कैसे कर, किरंग घूरे सेटा देखे सामने में ही। गर्मी ना लगे हो? गर्मी तो लागे, तोरा जितना लागे उतना हमरो लागे। हम की धूपा? जितना तोरा लागे उतना हमरो लागे, लेकिन हम करबे की, हम ना घूमे हमर चलते ना। हाँ। हाँ? हाँ, ओटा तो ठीक है। हमर तो कोनो दोसर जीव नहीं निकलो। ना। जीव तो एके गो निकलो। हाँ, लेकिन काम ना करले की खेबी? की करबे? ठीक, ठीक। काम तो हमरा करे लागतो। हाँ, हाँ। ᱟᱪᱪᱷᱟ, ᱴᱷᱤᱠ, ᱴᱷᱤᱠ, ᱴᱷᱤᱠ᱾ ᱛᱚ ᱱᱚᱜᱼᱚ ᱱᱚᱝᱠᱟ ᱱᱩᱭ ᱠᱟᱠᱟ ᱩᱱᱟᱹᱜ ᱥᱤᱛᱩᱝ ᱨᱮᱦᱚᱸ ᱫᱟᱬᱟᱱ ᱠᱟᱱ ᱛᱟᱵᱚᱱᱟᱭ ᱟᱨ ᱢᱮᱱᱮᱫᱼᱟ, ᱵᱟᱢ ᱠᱟᱹᱢᱤ ᱠᱷᱟᱡ ᱪᱮᱫ ᱮᱢ ᱡᱚᱢᱟ? ᱟᱨ ᱟᱵᱚ ᱥᱟᱱᱛᱟᱲ ᱦᱚᱯᱚᱱ ᱧᱮᱞᱚᱜ ᱠᱟᱱᱟ ᱡᱮ ᱚᱲᱟᱜ ᱨᱮᱜᱮ ᱵᱚᱱ ᱛᱟᱦᱮᱱ ᱠᱟᱱᱟ, ᱛᱚ ᱩᱰᱩᱠᱚᱜ ᱦᱩᱭᱩᱜᱼᱟ᱾ ᱟᱫᱚ ᱤᱨᱟᱝ देखो, देखो, इतना गर्मी में कोई निकल जाओ काम करे, तो कोई माने धूपा से मर जाओ। बहुत लोग मरे। बहुत लोग मरो ना। जहाँ तहाँ लूप लग जा। हाँ। तो की खाहे कि जो उतना घुरल पारे तक पर? माड़ भात। माड़ भात। माड़ भात में ताकत हो? जतने ताकत रहे तो की करबो? कि हम माटी काटबो, हमरा ताकत के जरूरत है, अरे घूरे बुले काम हो, मार भात ज्ञान खाए के बाहर आए। मार भात खाए के? हाँ। नहीं यार, की की खाही, माने इतना सकत किरन शरीर तोर सकत हो, देखाओ तो सकत। ताकत तो यार की करबो, अपने कहे ना, ना, कुछ ना कुछ खाए हैं। कुछ ना कुछ यार की खाबे हो? यार कुछ ना कुछ खाए हैं। कुछ ना खाए, खाए जेटा जोल्हा खाए के सेटा खाए, बड़े जोर तो हफ्ता में एक दिन खाए यार, की ओटा खाए ना, ओटा तो अच्छा खाए है। हाँ? आ तकर बाद माने कोई माने फल तल? कुछ ना फल फूल। याम एकर? अरे याम एखन मिले, याम तो जहाँ मन तहाँ खाए लेलिए। एखन छह सात गो याम खेलिए, आराम चलत चले। अच्छा, अच्छा। याम पावा है, जामुन पावा है, जे पावा है, खेले के हाथी लखन चला है, काम करे, खाए, तो बासी भात खाए? ना, बासी भात हम ना खाए, कहियो। बासी भात में माने शरीर खराब होता है कि? बासी भात में बेसी पियास लगता। बेसी पियास लगता। और माने गरम भात में पियास कम लगता। अच्छा, वो पेप्सी टेप्सी खाए नहीं कि रोडे? कुछ नहीं। पेप्सी अच्छा हो, बढ़िया हो? से कहबो हम पेप्सी हम खेबे नहीं करलो, ऐसन काहे खरीदबो? ना, ना, यार। यदि एखन ये सब बाजार में ये सब बेचे ले आनो, वो सब खेबे तो एखन तुरंत रुखित पकड़ लेते। रुखित पकड़ लेते ना? संगे संग पकड़ लेते। तो माने धूप के खातिर की खाइल होतो? यदि हम बाहर जीबो, माने ऐसे तोर जैसे ये हम बिजनेस करबो। जकर आदत भए गेलो बचपन से, तकर लिए धूप ठीक है। हाँ। आ जकर आदते ना हो, एक दिन जीबी तो कहीं भी गिर सके। सत्तू तत्तू? आ सत्तू कहीं भी पी लेबी। आ मड़िया? माड़ी तो हम कहीं पीबे न करबो, मारू दरिया हड़िया हमर सब तो पीबे न करबो, हम जोल्हा है तो हम काहे पिए जेबो? हाँ, हाँ, ठीक है, ठीक है, ठीक है। तो की कहबी, मतलब, माड़ी ताड़ी ठीक हो जिंदगी में? वो हम नहीं कह पारबो। ना कह पारबो। ना, तो तो ना खाए। ना। जेटा हम यूज ना करे, सेटा हम कैसे कह पारबो? ना कह पारबी। हाँ। ᱛᱚ ᱱᱚᱜᱼᱚ ᱱᱚᱝᱠᱟ ᱱᱩᱭ ᱢᱮᱱᱫᱟ, "ᱤᱧ ᱫᱚ ᱵᱟᱹᱧ ᱵᱟᱲᱟᱭᱟ ᱦᱟᱺᱰᱤ ᱯᱟᱹᱨᱣᱟᱹ ᱨᱮᱱᱟᱜ ᱫᱚ", ᱢᱮᱱᱠᱷᱟᱱ ᱦᱟᱺᱰᱤ ᱵᱟᱭ ᱧᱩᱭ ᱛᱟᱦᱮᱱᱟ᱾ ᱟᱨ ᱯᱟᱥᱮᱡ ᱤᱧ ᱵᱩᱡᱽ ᱫᱟ ᱚᱱᱟ ᱠᱷᱟᱹᱛᱤᱨ ᱛᱮᱜᱮ ᱩᱱᱟᱹᱜ ᱠᱮᱴᱮᱡ ᱢᱮᱱᱟᱭᱟ ᱥᱮ ᱪᱮᱫ ᱪᱚ᱾ ᱟᱨ ᱫᱟᱜ ᱢᱟᱹᱲᱤ ᱫᱟᱠᱟᱭ ᱡᱚᱢᱟ, ᱟᱨ ᱯᱷᱚᱞ ᱠᱚᱦᱚᱸᱭ ᱡᱚᱢ ᱜᱮᱭᱟ, ᱱᱚᱣᱟ ᱡᱟᱦᱟᱸ ᱫᱮᱦᱟᱛᱤ ᱯᱷᱚᱞ ᱠᱟᱱᱟ ᱚᱱᱟ ᱠᱚ᱾ ᱛᱚ ᱴᱷᱤᱠ ᱜᱮᱭᱟ, ᱱᱩᱭ ᱵᱚᱱ ᱧᱮᱞ ᱠᱮᱫᱮᱭᱟ, ᱱᱚᱜᱼᱚ ᱱᱩᱱᱟᱹᱜ ᱢᱮᱦᱱᱚᱛ ᱫᱟ, ᱛᱚ ᱟᱵᱚ ᱱᱩᱭ ᱴᱷᱮᱡ ᱠᱷᱚᱡ ᱥᱤᱠᱷᱱᱟᱹᱛ ᱵᱚᱱ ᱧᱟᱢ ᱢᱟ, ᱟᱨ ᱟᱵᱚ ᱦᱚᱸᱵᱚᱱ ᱢᱮᱦᱱᱚᱛ ᱢᱟ᱾ ᱴᱷᱤᱠ ᱜᱮᱭᱟ ᱛᱚᱵᱮ, ᱢᱟ ᱠᱟᱠᱩ, ᱢᱤᱫ ᱫᱚᱢ ᱡᱚᱦᱟᱨ ᱟᱠᱚ ᱢᱮ᱾ ᱡᱚᱦᱟᱨ ᱦᱳ, ᱡᱚᱦᱟᱨ᱾ ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ ᱜᱮ᱾ ᱱᱟ ᱦᱟᱢ ᱠᱮᱦᱮ ᱯᱟᱨᱟᱭᱚ ᱥᱟᱱᱛᱟᱲ ᱞᱮᱠᱷᱟᱱ ᱦᱳ, ᱡᱚᱞᱦᱟ ᱞᱮᱠᱷᱟᱱ ᱠᱟᱦᱟᱭᱚ᱾ तो कहो कि हमर ठिन ये भी इटा उटा कहा कि कहाँ के लागे और ये सब हम सिलाई करे हिए। हम चिरुडिक, नारोडी चिरुडिक। तो की की काम कराइए, मशीन सिलाई कराइए, गाँव गाँव घूर बोलाइए। अच्छा, आ की की सिलाई करेंगे? नवा में नवा सिलाई करेंगे की? नवा में ना, खाली फाटल चिटल कपड़ा वपड़ा अगर यदि नवा में मिल गलो तो ब्लाउज, साया, साड़ी, ये सब की कहीं भी चलते चलाते सिल लेंगे। और घर में तो ये हो, मतलब ना, घर में जो हमार यही हो। अच्छा, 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 ᱛᱚᱨᱟ ᱯᱮᱦᱪᱟᱱ ᱞᱮᱛᱚ, ᱧᱮᱞ ᱴᱷᱤᱠ ᱠᱟᱭ ᱯᱮ ᱱᱩᱭ, ᱟᱯᱮ ᱥᱮᱫ ᱦᱮᱡ ᱞᱮᱱᱠᱷᱟᱡ ᱮᱠᱫᱚᱢ ᱱᱩᱭ ᱴᱷᱮᱱ ᱥᱤᱞᱟᱹᱭ ᱦᱚᱪᱚᱭ ᱯᱮ, ᱪᱮᱫᱟᱜ ᱥᱮ ᱱᱩᱭ ᱫᱚᱢᱮ ᱠᱷᱟᱴᱟᱜ ᱠᱟᱱᱟᱭ᱾ ᱱᱩᱭ ᱴᱷᱮᱡ ᱜᱮ ᱥᱤᱞᱟᱹᱭ ᱦᱚᱪᱚᱭ ᱯᱮ, ᱟᱯᱮ ᱴᱷᱮᱡ ᱦᱮᱡ ᱞᱮᱱᱠᱷᱟᱡ ᱡᱟᱹᱨᱩᱲ ᱡᱟᱦᱟᱱᱟᱜ ᱢᱮᱱᱟᱜ ᱛᱟᱯᱮ ᱠᱷᱟᱡ 10-5 ᱴᱟᱠᱟ ᱦᱚᱸ ᱮᱢᱟᱭ ᱯᱮ ᱱᱩᱭ᱾ ᱥᱤᱞᱟᱹᱭ ᱠᱟᱛᱮ ᱠᱟᱹᱢᱤ ᱨᱮᱱᱟᱜ ᱢᱮᱦᱱᱚᱛ ᱨᱮᱱᱟᱜ ᱫᱟᱢᱮ ᱦᱟᱛᱟᱣ ᱮᱫᱟ, ᱡᱟᱦᱟᱱᱟᱜ ᱫᱚ ᱵᱟᱝ᱾ ᱴᱷᱤᱠ ᱜᱮᱭᱟ ᱠᱟᱠᱩ, ᱢᱟ ᱡᱚᱦᱟᱨ ᱜᱮ᱾ ᱡᱚᱦᱟᱨ, ᱡᱚᱦᱟᱨ᱾ ᱛᱚ ᱜᱟᱛᱮ ᱠᱚ, ᱱᱚᱣᱟ ᱵᱷᱤᱰᱤᱭᱳ ᱵᱮᱱᱟᱣ ᱨᱮᱱᱟᱜ ᱚᱡᱮ ᱥᱮ ᱩᱫᱽᱫᱮᱥᱥᱚ ᱫᱚ ᱱᱚᱣᱟ ᱠᱟᱱᱟ ᱡᱮ ᱟᱵᱚ ᱱᱩᱭ ᱴᱷᱮᱡ ᱠᱷᱚᱱ ᱥᱤᱠᱷᱱᱟᱹᱛ ᱵᱚᱱ ᱦᱟᱛᱟᱣ ᱢᱟ ᱡᱮ ᱱᱩᱭ ᱩᱱᱟᱹᱜ ᱥᱤᱛᱩᱝ ᱨᱮᱦᱚᱸ ᱥᱮᱛᱟᱜ ᱨᱮ ᱩᱰᱩᱠ ᱟᱠᱟᱱᱟ ᱟᱨ ᱜᱚᱴᱟ ᱞᱚᱞᱚ ᱥᱤᱛᱩᱝ ᱮ ᱫᱟᱬᱟ ᱵᱟᱲᱟᱭ ᱠᱟᱱᱟ᱾ ᱟᱨ ᱱᱩᱭᱮ ᱢᱮᱱᱮᱜᱼᱟ ᱡᱮ ᱟᱵᱚ ᱡᱩᱫᱤ ᱰᱮᱞᱤ ᱵᱟᱵᱚᱱ ᱠᱟᱢᱟᱣᱟ ᱛᱚ ᱟᱵᱚᱣᱟᱜ ᱡᱤᱱᱫᱮᱜᱤ ᱵᱷᱟᱹᱜᱤ ᱥᱟᱺᱦᱤᱡ ᱵᱟᱵᱚᱱ ᱪᱟᱞᱟᱣ ᱫᱟᱲᱮᱭᱟᱜᱼᱟ᱾ ᱚᱱᱟᱛᱮ ᱰᱮᱞᱤ ᱠᱟᱢᱟᱣ ᱞᱟᱹᱠᱛᱤ ᱠᱟᱱᱟ ᱟᱨ ᱟᱥᱠᱮᱛᱚᱜ ᱫᱚ ᱵᱟᱝ ᱞᱟᱹᱠᱛᱤ ᱠᱟᱱᱟ᱾ ᱪᱤᱠᱟᱹᱭᱟᱢ, ᱥᱤᱛᱩᱝ ᱢᱟ ᱦᱤᱡᱩᱜ ᱜᱮ, ᱟᱨ ᱥᱤᱛᱩᱝ ᱯᱟᱨᱚᱢ ᱞᱮᱱᱠᱷᱟᱱ ᱟᱨᱦᱚᱸ ᱨᱟᱵᱟᱝ ᱦᱤᱡᱩᱜᱼᱟ, ᱨᱟᱵᱟᱝ ᱯᱟᱨᱚᱢ ᱞᱮᱱᱠᱷᱟᱱ ᱟᱨᱦᱚᱸ ᱥᱤᱛᱩᱝ ᱦᱤᱡᱩᱜᱼᱟ᱾ ᱛᱚ ᱱᱚᱝᱠᱟ ᱠᱟᱛᱮ ᱱᱚᱣᱟ ᱫᱚ ᱦᱤᱡᱩᱜ ᱛᱮᱜᱮ ᱛᱟᱦᱮᱱᱟ᱾ ᱟᱨ ᱟᱵᱚ ᱫᱚ ᱟᱵᱚᱣᱟᱜ ᱠᱟᱹᱢᱤ ᱨᱮ ᱫᱷᱮᱭᱟᱱ ᱮᱢᱚᱜ ᱞᱟᱹᱠᱛᱤ ᱠᱟᱱᱟ᱾ ᱟᱨ ᱫᱚᱥᱟᱨ ᱠᱟᱛᱷᱟ ᱱᱚᱣᱟᱧ ᱵᱩᱡᱷᱟᱹᱣ ᱠᱮᱜᱼᱟ ᱡᱮ ᱦᱟᱺᱰᱤ ᱯᱟᱹᱣᱨᱟᱹ ᱫᱚ ᱮᱠᱟᱞ ᱜᱮ ᱞᱟᱹᱠᱛᱤ ᱵᱟᱹᱱᱩᱜᱼᱟ ᱟᱵᱚ ᱥᱚᱢᱟᱡᱽ ᱞᱟᱹᱜᱤᱫ ᱦᱚᱸ᱾ ᱟᱹᱰᱤ ᱜᱟᱱ ᱦᱚᱲ ᱠᱚ ᱢᱮᱱᱟ ᱡᱮ ᱥᱤᱛᱩᱝ ᱨᱮᱢ ᱫᱟᱬᱟᱱ ᱠᱷᱟᱱ ᱫᱚ ᱵᱚᱰᱤᱭᱟ ᱧᱩ ᱜᱮ ᱦᱩᱭᱩᱜ ᱛᱟᱢᱟ, ᱛᱚᱵᱮ ᱜᱮ ᱠᱚᱰᱨᱟ ᱵᱟᱭ ᱥᱟᱵ ᱢᱮᱭᱟ᱾ ᱢᱮᱱᱠᱷᱟᱱ ᱱᱩᱭ ᱦᱟᱲᱟᱢ ᱦᱚᱲ, ᱱᱩᱭ ᱵᱟᱭ ᱧᱩᱭᱮᱫᱼᱟ᱾ ᱪᱮᱫᱟᱜ ᱥᱮ ᱱᱩᱭ ᱢᱮᱱᱟ, "ᱤᱧ ᱫᱚᱧ ᱡᱚᱞᱦᱟ ᱠᱟᱱᱟ, ᱤᱧ ᱫᱚ ᱵᱟᱹᱧ ᱧᱩᱭᱟ, ᱦᱟᱺᱰᱤ ᱯᱟᱹᱣᱨᱟᱹ ᱫᱚ ᱵᱟᱹᱧ ᱧᱩᱭᱟ᱾" ᱢᱮᱱᱠᱷᱟᱱ ᱱᱩᱭ ᱠᱚᱰᱨᱟ ᱵᱟᱝ ᱥᱟᱵ ᱮᱫᱮ ᱠᱟᱱᱟ᱾ ᱦᱮᱸ, ᱚᱱᱟ ᱞᱟᱹᱜᱤᱫ ᱛᱮ ᱮᱴᱟᱜᱟᱜ ᱫᱟᱜ ᱮ ᱧᱩᱭᱮᱫᱼᱟ, ᱰᱷᱮᱨᱮ ᱧᱩᱭᱮᱫᱼᱟ, ᱥᱟᱹᱛᱩᱭ ᱧᱩᱭᱮᱫᱼᱟ, ᱥᱮ ᱮᱴᱟᱜᱟᱜ ᱚᱱᱠᱟᱱᱟᱜ ᱡᱟᱦᱟᱱᱟᱜ ᱠᱚᱭ ᱡᱚᱢᱮᱫᱼᱟᱭ, ᱢᱮᱱᱠᱷᱟᱱ ᱱᱩᱭ ᱫᱚ ᱦᱟᱺᱰᱤ ᱯᱟᱹᱣᱨᱟᱹ ᱫᱚ ᱵᱟᱭ ᱧᱩᱭᱟ᱾ ᱛᱚ ᱱᱩᱠᱩ ᱴᱷᱮᱱ ᱠᱷᱚᱱ ᱥᱤᱠᱷᱱᱟᱹᱛ ᱵᱚᱱ ᱦᱟᱛᱟᱣ ᱢᱟ ᱟᱨ ᱥᱤᱠᱷᱱᱟᱹᱛ ᱦᱟᱛᱟᱣ ᱠᱟᱛᱮ ᱠᱟᱹᱢᱤ ᱨᱮᱵᱚᱱ ᱞᱟᱜᱟᱜ ᱢᱟ ᱟᱨ ᱨᱮᱜᱩᱞᱟᱨ ᱵᱚᱱ ᱠᱟᱹᱢᱤ ᱢᱟ᱾ ᱦᱮᱸ, ᱢᱮᱱᱮᱫᱼᱟᱭ ᱠᱷᱩᱵ ᱜᱮ ᱡᱩᱫᱤ ᱥᱤᱛᱩᱝ ᱠᱟᱱᱟ ᱛᱚ ᱵᱚᱱ ᱡᱤᱨᱟᱹᱜ ᱜᱮ ᱢᱟ, ᱢᱮᱱᱠᱷᱟᱱ ᱮᱠᱟᱞᱛᱮ ᱠᱟᱹᱢᱤ ᱫᱚ ᱵᱟᱵᱚᱱ ᱵᱚᱱᱫᱚᱭ ᱢᱟ᱾ ᱟᱨ ᱫᱚᱥᱟᱨ ᱠᱟᱛᱷᱟ ᱱᱚᱣᱟ ᱠᱟᱱᱟ, ᱤᱧ ᱱᱚᱣᱟᱧ ᱵᱩᱡᱷᱟᱹᱣ ᱠᱮᱜᱼᱟ ᱡᱮ ᱦᱟᱺᱰᱤ ᱯᱟᱹᱣᱨᱟᱹ ᱫᱚ ᱡᱟᱹᱨᱩᱲ ᱵᱟᱹᱱᱩᱜᱼᱟ ᱱᱚᱣᱟ ᱡᱤᱱᱫᱮᱜᱤ ᱞᱟᱹᱜᱤᱫ᱾ ᱪᱮᱫᱟᱜ ᱥᱮ ᱱᱩᱭ ᱠᱟᱠᱟ ᱠᱟᱹᱴᱤᱡ ᱠᱷᱚᱱ ᱡᱩᱣᱟᱹᱱ ᱮᱱᱟ, ᱡᱩᱣᱟᱹᱱ ᱠᱟᱛᱮ ᱦᱟᱲᱟᱢ ᱮᱱᱟ, ᱢᱮᱱᱠᱷᱟᱱ ᱱᱤᱛ ᱫᱷᱟᱹᱵᱤᱡ ᱢᱤᱫ ᱴᱷᱚᱯ ᱦᱟᱺᱰᱤ ᱯᱟᱹᱣᱨᱟᱹ ᱵᱟᱭ ᱧᱩ ᱟᱠᱟᱫᱟ, ᱮᱱᱛᱮ ᱨᱮᱦᱚᱸ ᱢᱮᱱᱟᱭ ᱜᱮᱭᱟ᱾ ᱛᱚ ᱚᱱᱟ ᱤᱭᱟᱹᱛᱮ ᱤᱧ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱦᱟᱺᱰᱤ ᱯᱟᱹᱣᱨᱟᱹ ᱧᱩ ᱫᱚ ᱮᱠᱟᱞ ᱜᱮᱵᱚᱱ ᱵᱟᱹᱜᱤ ᱢᱟ ᱟᱨ ᱟᱵᱚᱣᱟᱜ ᱠᱟᱹᱢᱤ ᱨᱮ ᱫᱷᱮᱭᱟᱱ ᱵᱚᱱ ᱮᱢ ᱢᱟ᱾ ᱛᱚᱵᱮ ᱜᱮ ᱟᱵᱚ ᱟᱵᱚᱣᱟᱜ ᱜᱷᱟᱨᱚᱸᱡᱽ ᱟᱨ ᱥᱚᱢᱟᱡᱽ ᱵᱚᱱ ᱞᱟᱦᱟᱱᱛᱤ ᱫᱟᱲᱮᱭᱟᱜᱼᱟ᱾ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾